ᱡᱚᱦᱟᱨ ᱜᱮ ᱟᱨ ᱥᱟᱹᱜᱩᱱ ᱫᱟᱨᱟᱢ ᱢᱤᱫᱴᱮᱱ ᱱᱟᱣᱟ ᱵᱷᱤᱰᱤᱭᱳ ᱨᱮ᱾ ᱛᱤᱦᱤᱧ ᱥᱴᱮᱥᱚᱱ ᱨᱮ ᱦᱮᱡ ᱠᱟᱱᱟ ᱞᱮ, ᱧᱮᱞ ᱯᱮ ᱥᱮ ᱪᱷᱚᱛᱤᱥᱜᱚᱲ ᱜᱟᱱ ᱪᱟᱞᱟᱜ ᱠᱟᱱᱟ᱾ ᱛᱤᱦᱤᱧ ᱵᱟᱯᱞᱟ ᱞᱮ ᱪᱟᱞᱟᱜ ᱠᱟᱱᱟ ᱟᱢᱜᱩᱲᱤ ᱠᱷᱚᱡ ᱵᱩᱲᱩᱣᱟ ᱱᱚᱜᱚᱨ᱾ ᱦᱟᱱᱛᱮ ᱠᱚᱲᱟ ᱦᱚᱯᱚᱱ ᱠᱚ ᱦᱮᱱᱟᱜ ᱠᱚᱣᱟ ᱟᱨ ᱱᱚᱛᱮ ᱠᱩᱲᱤ ᱦᱚᱯᱚᱱ ᱠᱚ ᱦᱮᱱᱟᱜ ᱠᱚᱣᱟ, ᱫᱩᱲᱩᱵ ᱠᱟᱱᱟ ᱠᱚ ᱟᱨ ᱟᱫᱷᱟ ᱠᱚ ᱛᱤᱸᱜᱩ ᱠᱟᱱᱟ ᱠᱚ᱾ ᱴᱨᱮᱱ ᱦᱤᱡᱩᱜ ᱞᱟᱹᱜᱤᱫ ᱵᱚᱞᱮ ᱚᱞᱚᱯ ᱴᱟᱭᱤᱢ ᱦᱮᱱᱟᱜ, ᱚᱱᱟ ᱠᱟᱨᱚᱱ ᱛᱮ ᱨᱚᱠᱷᱟᱣ ᱠᱟᱱᱟᱞᱮ᱾ ᱟᱞᱮ ᱱᱚᱸᱰᱮ ᱠᱷᱚᱡ ᱟᱢᱜᱩᱲᱤ ᱠᱷᱚᱡ ᱠᱩᱲᱤ ᱠᱚ ᱤᱫᱤ ᱠᱮᱫᱮᱭᱟ ᱵᱚᱲᱩᱣᱟ ᱱᱚᱜᱚᱨ ᱨᱮ, ᱚᱸᱰᱮ ᱠᱷᱟᱱᱰᱟ ᱫᱟᱜ ᱡᱚᱨᱚ ᱞᱟᱹᱜᱤᱫ ᱞᱮ ᱪᱟᱞᱟᱜ ᱠᱟᱱᱟ᱾ ᱟᱞᱮ ᱱᱩᱠᱩ ᱠᱟᱠᱤ ᱛᱟᱠᱚ ᱠᱟᱱᱟ ᱠᱚ, ᱠᱟᱠᱤ ᱛᱟᱠᱚ ᱞᱚᱜᱮ ᱜᱮ ᱤᱧᱤᱧ ᱫᱩᱲᱩᱵ ᱠᱟᱱᱟ᱾ ᱟᱨ ᱱᱚᱛᱮ ᱧᱮᱞ ᱫᱟᱯᱮ ᱦᱟᱱᱛᱮ ᱛᱟᱭᱱᱚᱢ ᱥᱮᱫ ᱟᱞᱮ ᱠᱚᱨᱮᱱ ᱵᱟᱹᱠᱤ ᱠᱚ ᱦᱮᱱᱟᱜ ᱠᱚᱣᱟ᱾ ᱟᱨ ᱴᱨᱮᱱ ᱠᱷᱚᱱ ᱟᱬᱜᱚ ᱠᱟᱛᱮ ᱱᱤᱛᱚᱝ ᱟᱞᱮ ᱛᱟᱲᱟᱢ ᱛᱟᱲᱟᱢ ᱛᱮ ᱪᱟᱞᱟᱜ ᱠᱟᱱᱟᱞᱮ᱾ ᱚᱱᱛᱮ ᱵᱚᱞᱮ ᱜᱟᱹᱰᱤ ᱠᱚ ᱵᱟᱝ ᱪᱟᱞᱟᱜ ᱜᱮᱭᱟ, ᱢᱮᱱ ᱜᱮᱭᱟ ᱠᱚ ᱟᱭᱢᱟ ᱡᱷᱟᱹᱞ ᱵᱚᱞᱮ ᱛᱟᱲᱟᱢ ᱞᱟᱹᱜᱤᱫ 1 ᱜᱷᱚᱱᱴᱟ ᱜᱟᱱ, ᱟᱫᱷᱟ ᱜᱟᱱ ᱞᱟᱜᱟᱜᱼᱟ ᱱᱤᱠᱤ᱾ ᱵᱟᱜᱟᱱ ᱵᱟᱜᱟᱱ ᱛᱮ ᱪᱟᱞᱟᱜ ᱞᱟᱹᱜᱤᱫ ᱵᱚᱞᱮ, ᱟᱨ ᱞᱟᱹᱴᱩ ᱵᱚᱦᱚᱜ ᱠᱚ ᱦᱮᱱᱟᱜ ᱠᱚᱣᱟ ᱡᱮ, ᱚᱱᱟᱛᱮ ᱤᱧ ᱫᱚ ᱵᱚᱦᱚᱜ ᱤᱧ ᱦᱟᱹᱨᱩᱵ ᱠᱟᱱᱟ᱾ ᱟᱨ ᱱᱚᱛᱮ ᱧᱮᱞ ᱫᱟᱯᱮ ᱥᱮ ᱤᱱᱟᱹᱜ ᱵᱟᱜᱟᱱ ᱵᱟᱜᱟᱱ ᱛᱮ ᱪᱟᱞᱟᱜ ᱦᱩᱭᱩᱜ ᱠᱟᱱᱟ, ᱟᱭᱢᱟ ᱡᱷᱟᱹᱞ ᱦᱮᱱᱟᱜᱼᱟ, ᱢᱮᱱ ᱫᱟᱠᱚ ᱛᱟᱲᱟᱢ ᱛᱷᱟᱠᱟᱜ ᱟᱞᱮ ᱛᱤᱦᱤᱧ ᱫᱚ᱾ ᱛᱚᱵᱮ ᱟᱨ ᱱᱚᱜᱼᱚᱭ ᱱᱤᱛᱚᱝ ᱱᱚᱸᱰᱮ ᱦᱮᱡ ᱠᱟᱱᱟᱞᱮ ᱨᱟᱭᱵᱟᱨ ᱚᱲᱟᱜ ᱨᱮ ᱫᱩᱲᱩᱵ ᱠᱚ ᱡᱤᱨᱟᱹᱣ ᱞᱟᱹᱜᱤᱫ ᱠᱚ ᱮᱢ ᱠᱟᱜ ᱞᱮᱭᱟ᱾ ᱱᱚᱸᱰᱮ ᱫᱟᱜ ᱠᱚ ᱮᱢᱟ ᱞᱮᱭᱟ ᱠᱚ, ᱪᱟ ᱠᱚ ᱮᱢᱟ ᱞᱮᱭᱟ ᱠᱚ᱾ ᱱᱤᱛᱚᱝ ᱟᱨᱚ ᱵᱟᱯᱞᱟ ᱚᱲᱟᱜ ᱱᱟᱦᱟᱜ ᱞᱮ ᱪᱟᱞᱟᱜᱼᱟ᱾ 1 ᱜᱷᱚᱱᱴᱟ ᱜᱟᱱ ᱦᱩᱭᱱᱟ ᱱᱚᱸᱰᱮ ᱨᱚᱠᱷᱟ᱾ ᱱᱚᱜᱼᱚᱭ ᱱᱤᱛᱚᱝ ᱵᱟᱯᱞᱟ ᱚᱲᱟᱜ ᱨᱮᱞᱮ ᱦᱮᱡ ᱮᱱᱟ᱾ ᱵᱟᱯᱞᱟ ᱚᱲᱟᱜ ᱨᱮ ᱦᱮᱡ ᱠᱟᱛᱮ ᱞᱮ ᱧᱮᱞᱮᱫ ᱠᱚᱣᱟ ᱰᱷᱮᱨ ᱦᱚᱲ ᱵᱟᱯᱞᱟ ᱚᱲᱟᱜ ᱨᱮ ᱡᱮ ᱱᱚᱸᱰᱮ ᱡᱚᱲᱟ ᱵᱟᱯᱞᱟ ᱦᱮᱱᱟᱜᱼᱟ, ᱚᱱᱟ ᱠᱟᱨᱚᱱ ᱛᱮ ᱦᱟᱱᱛᱮ ᱫᱚ ᱥᱟᱵᱩᱣᱟ ᱨᱮᱱ ᱯᱟᱨᱴᱤ ᱠᱚ ᱦᱮᱱᱟᱜ ᱠᱚᱣᱟ, ᱩᱱᱠᱩ ᱵᱟᱨᱭᱟᱛᱤ ᱠᱚ ᱦᱮᱱᱟᱜ ᱠᱚᱣᱟ, ᱟᱨᱚ ᱱᱚᱛᱮ ᱟᱞᱮ ᱦᱮᱱᱟᱜ ᱞᱮᱭᱟ ᱟᱢᱜᱩᱲᱤ ᱨᱮᱱ ᱵᱟᱨᱭᱟᱛᱤ ᱠᱚ᱾ ᱱᱚᱛᱮ ᱟᱨᱚ ᱱᱤᱛᱚᱝ ᱟᱨᱚ ᱵᱟᱯᱞᱟ ᱱᱟᱦᱟᱜ ᱱᱤᱭᱚᱢ ᱠᱚ ᱥᱩᱨᱩᱜᱼᱟ ᱜᱮ᱾ ᱤᱱᱟᱹᱜ ᱦᱚᱲ ᱦᱮᱱᱟᱜ ᱠᱚᱣᱟ ᱱᱚᱸᱰᱮ, ᱧᱮᱞ ᱫᱟᱯᱮ ᱥᱮ ᱵᱟᱨᱭᱟ ᱡᱚᱲᱟ ᱵᱟᱯᱞᱟ ᱡᱮ, ᱚᱱᱟ ᱠᱟᱨᱚᱱ ᱛᱮ᱾ ᱟᱨ ᱟᱞᱮᱭᱟᱜ ᱫᱚ ᱠᱟᱹᱴᱤᱡ ᱴᱟᱜ ᱠᱟᱱᱟᱭ ᱡᱮ, ᱚᱱᱟᱛᱮ ᱟᱞᱮᱭᱟᱜ ᱫᱚ ᱱᱤᱭᱚᱢ ᱠᱚ ᱥᱚᱵ ᱛᱟᱭᱱᱚᱢ ᱛᱮᱜᱮ ᱦᱩᱭᱩᱜᱼᱟ᱾ ᱩᱱᱠᱩ ᱞᱟᱹᱴᱩᱭᱟ, ᱞᱟᱦᱟ ᱞᱟᱦᱟ ᱦᱩᱭᱩᱜᱼᱟ ᱱᱤᱭᱚᱢ ᱠᱚ, ᱚᱱᱠᱟ ᱢᱮᱱ ᱫᱟᱠᱚ ᱢᱟᱱᱮ᱾ ᱟᱨ ᱱᱚᱸᱰᱮ ᱧᱮᱞ ᱫᱟᱯᱮ ᱥᱮ ᱮᱱᱮᱡ ᱠᱟᱱᱟ ᱠᱚ ᱰᱷᱮᱨ ᱦᱚᱲ ᱠᱚ, ᱟᱨᱚ ᱞᱟᱛᱟᱨ ᱨᱮ ᱞᱚᱥᱚᱫ ᱦᱮᱱᱟᱜᱼᱟ, ᱮᱱᱮᱡ ᱮᱱᱮᱡ ᱥᱟᱱᱟ ᱠᱟᱱᱟ, ᱦᱟᱯᱳᱭ ᱱᱟᱦᱟᱜ ᱵᱚᱞᱚᱜ ᱟᱞᱮ ᱮᱱᱮᱡ ᱞᱟᱹᱜᱤᱫ ᱚᱞᱚᱯ ᱛᱟᱭᱱᱚᱢ ᱧᱚᱜ ᱛᱮ᱾ ᱱᱤᱛᱚᱝ ᱚᱞᱚᱯ ᱫᱮᱨᱤ ᱨᱮᱞᱮ ᱫᱩᱲᱩᱵ ᱠᱟᱱᱟ, ᱫᱟᱠᱟ ᱠᱚ ᱡᱚᱛᱚ ᱜᱮ ᱡᱚᱢ ᱵᱟᱲᱟ ᱦᱩᱭᱱᱟ᱾ ᱱᱤᱛᱚᱝ ᱦᱚᱲ ᱠᱚ ᱠᱚᱢ ᱧᱚᱜ ᱜᱮᱭᱟ ᱠᱚ, ᱛᱟᱭᱱᱚᱢ ᱛᱮ ᱱᱟᱦᱟᱜ ᱦᱚᱲ ᱠᱚ ᱦᱩᱭᱩᱜᱼᱟ ᱱᱤᱠᱤ᱾ ᱵᱟᱯᱞᱟ ᱨᱮ ᱛᱟᱭᱱᱚᱢ ᱛᱮ ᱦᱚᱲ ᱥᱟᱸᱜᱮᱜ ᱜᱮᱭᱟ ᱠᱚ ᱛᱚ ᱵᱟᱝ᱾ ᱟᱨᱚ ᱢᱟ ᱛᱚᱵᱮ ᱞᱟᱦᱟ ᱥᱮᱫ ᱧᱮᱞ ᱛᱟᱵᱚᱱ ᱯᱮ᱾ ᱥᱮᱛᱟᱜ ᱨᱮᱱᱟᱜ ᱵᱷᱤᱰᱤᱭᱳ ᱠᱟᱱᱟ, ᱵᱟᱹᱠᱤ ᱦᱚᱲ ᱠᱚᱫᱚ ᱦᱟᱱᱛᱮ ᱱᱟᱛᱮ ᱥᱮᱱ ᱪᱟᱵᱟᱭᱮᱱᱟ ᱠᱚ, ᱢᱟᱱᱮ ᱜᱚᱴᱟ ᱧᱤᱫᱟᱹ ᱡᱟᱹᱯᱤᱫ ᱠᱷᱩᱴᱤ ᱠᱮᱫᱟ ᱠᱚ, ᱚᱠᱚᱭ ᱠᱚ ᱰᱟᱹᱵᱽᱨᱟᱹᱜ ᱠᱚ, ᱚᱠᱚᱭ ᱠᱚ ᱫᱟᱹᱛᱩᱱ ᱠᱚ ᱞᱟᱹᱜᱤᱫ, ᱚᱠᱚᱭ ᱠᱚ ᱚᱠᱟ ᱠᱚᱨᱮ ᱢᱟᱱᱮ ᱫᱟᱬᱟ ᱵᱟᱲᱟ ᱞᱟᱹᱜᱤᱫ ᱠᱚ ᱥᱮᱱ ᱮᱱᱟ᱾ ᱴᱨᱮᱱ ᱚᱞᱚᱯ ᱫᱮᱨᱤ ᱧᱚᱜ ᱜᱮᱭᱟ ᱡᱮ, ᱚᱱᱟ ᱠᱟᱨᱚᱱ ᱱᱚᱜᱼᱚᱭ ᱵᱟᱯᱞᱟ ᱚᱲᱟᱜ ᱠᱟᱱᱟ᱾ ᱟᱨᱚ ᱢᱤᱫᱴᱮᱡ ᱱᱤᱭᱚᱢ ᱵᱟᱹᱠᱤ ᱦᱮᱱᱟᱜᱼᱟ, ᱩᱱᱠᱩ ᱵᱟᱞᱟ ᱯᱚᱦᱱᱟ ᱥᱮ ᱪᱮᱫ, ᱚᱱᱟ ᱢᱟᱱᱮ ᱵᱟᱹᱠᱤ ᱦᱮᱱᱟᱜᱼᱟ᱾ ᱟᱨᱚ ᱱᱩᱠᱩ ᱢᱮᱱ ᱫᱟᱠᱚ ᱜᱟᱰᱟ ᱥᱮᱫ ᱞᱮ ᱥᱮᱱ ᱦᱮᱡ ᱮᱱᱟ᱾ ᱤᱧ ᱢᱮᱛᱟ ᱠᱚ ᱠᱟᱹᱱᱟᱹᱧ, ᱪᱤᱠᱟᱹ ᱜᱟᱰᱟ ᱥᱮᱫ ᱯᱮ ᱥᱮᱱ ᱮᱱᱟ ᱠᱷᱟᱡ ᱤᱧ ᱜᱮ ᱵᱟᱯᱮ ᱢᱮᱛᱟ ᱫᱤᱧᱟ, ᱤᱧ ᱦᱚᱸᱧ ᱥᱮᱱ ᱠᱚᱜ ᱠᱮᱭᱟ ᱥᱮ ᱫᱟᱬᱟ ᱞᱟᱹᱜᱤᱫ, ᱚᱱᱠᱟ ᱢᱮᱛᱟ ᱠᱚ ᱠᱟᱹᱱᱟᱹᱧ᱾ ᱟᱨ ᱚᱱᱟ ᱦᱤᱨᱤ ᱯᱮ ᱧᱮᱞ ᱫᱟ ᱥᱮ, ᱟᱞᱮᱴᱟᱜ ᱡᱮ ᱚᱞᱚᱯ ᱞᱚᱥᱚᱫ ᱞᱚᱥᱚᱫ ᱠᱟᱱᱟ, ᱩᱱᱠᱩᱣᱟᱜ ᱡᱩᱛᱟ ᱠᱚᱨᱮᱱᱟᱜ ᱚᱵᱚᱥᱛᱟ ᱜᱮ ᱵᱟᱹᱱᱩᱜᱼᱟ, ᱯᱩᱨᱟᱹ ᱞᱚᱥᱚᱫ ᱞᱚᱥᱚᱫ ᱦᱮᱱᱟᱜᱼᱟ ᱡᱩᱛᱟ ᱠᱚ᱾ ᱟᱨᱚ ᱚᱠᱟ ᱠᱚᱨᱮ ᱪᱚᱝ ᱠᱚ ᱥᱮᱱ ᱠᱟᱱᱟ, ᱩᱱᱠᱩ ᱦᱤᱡᱩᱜ ᱟᱠᱚ ᱱᱟᱦᱟᱜ ᱴᱨᱮᱱ ᱴᱟᱭᱤᱢ ᱨᱮ᱾ ᱟᱨᱚ ᱱᱤᱛᱚᱝ ᱪᱤᱠᱟᱹᱭᱟᱞᱮ ᱪᱤᱠᱟᱹ ᱵᱟᱝ, ᱚᱱᱠᱟ ᱵᱩᱡᱩᱜ ᱠᱟᱱᱟ᱾ ᱛᱤᱨᱮ ᱴᱨᱮᱱ ᱦᱤᱡᱩᱜᱼᱟ, ᱛᱤᱨᱮ ᱵᱟᱝ, ᱡᱟᱹᱯᱤᱫ ᱛᱚ ᱡᱟᱹᱯᱤᱫ ᱥᱟᱱᱟ ᱠᱟᱱᱟ, ᱟᱨ ᱡᱟᱹᱯᱤᱫ ᱡᱟᱭᱜᱟ ᱦᱚᱸ ᱵᱟᱹᱱᱩᱜᱼᱟ, ᱚᱠᱟᱨᱮᱢ ᱜᱤᱛᱤᱡᱼᱟ? ᱟᱨ ᱴᱨᱮᱱ ᱨᱮᱛᱚ ᱫᱩᱫᱩᱲᱩᱢ ᱫᱩᱫᱩᱲᱩᱢ ᱨᱮ ᱪᱟᱞᱟᱜ ᱦᱩᱭᱩᱜᱼᱟ ᱱᱟᱦᱟᱜ᱾ ᱱᱤᱛᱚᱝ ᱟᱞᱮ ᱨᱮᱱ ᱫᱟᱹᱛᱩᱱᱚᱜ ᱠᱟᱱᱟ, ᱟᱞᱮ ᱫᱟᱹᱛᱩᱱ ᱥᱟᱯᱷᱟᱭᱮᱱᱟᱞᱮ᱾ ᱢᱤᱫᱴᱮᱡ ᱱᱤᱭᱚᱢ ᱵᱟᱹᱠᱤ ᱛᱟᱦᱮᱸ ᱞᱮᱱᱟ ᱡᱮ, ᱚᱱᱟ ᱱᱤᱭᱚᱢᱴᱟᱜ ᱱᱤᱛᱚᱝ ᱪᱟᱵᱟ ᱡᱚᱠᱷᱚᱡ ᱦᱮ ᱟᱞᱮ ᱚᱲᱟᱜ ᱞᱮ ᱥᱮᱱᱚᱜ ᱧᱟᱢᱟ᱾ ᱟᱨ ᱱᱤᱛᱚᱝ ᱴᱨᱮᱱ ᱨᱮᱱᱟᱜ ᱚᱞᱚᱯ ᱫᱮᱨᱤ ᱧᱚᱜ ᱜᱮᱭᱟ ᱵᱟᱹᱨᱩ᱾ ᱟᱨ ᱱᱚᱜᱼᱚᱭ ᱵᱟᱞᱟᱭᱟ ᱠᱚ ᱪᱤᱱᱦᱟᱹ ᱠᱮᱫ ᱠᱤᱱᱟ, ᱱᱤᱛᱚᱝ ᱵᱟᱞᱟ ᱯᱚᱦᱱᱟ ᱥᱮ ᱪᱮᱫ ᱢᱮᱱ ᱜᱮᱭᱟ ᱠᱚ, ᱚᱱᱟ ᱦᱩᱭᱩᱜ ᱠᱟᱱᱟ ᱱᱤᱛᱚᱝ᱾ ᱟᱨᱚ ᱱᱩᱠᱩ ᱠᱚ ᱦᱟᱺᱰᱤ ᱠᱚ ᱮᱢᱟ ᱠᱚ ᱠᱟᱱᱟ ᱠᱚ, ᱟᱨ ᱱᱚᱛᱮ ᱪᱟᱠᱷᱱᱟ ᱠᱚ ᱮᱢᱟ ᱠᱚ ᱠᱟᱱᱟ, ᱠᱷᱟᱹᱡᱟᱹᱲᱤ ᱠᱚ, ᱟᱨᱚ ᱡᱤᱞ ᱵᱷᱟᱹᱡᱤ᱾ ᱟᱨ ᱟᱞᱮ ᱠᱚᱫᱚ ᱱᱚᱛᱮ ᱛᱤᱸᱜᱩ ᱠᱟᱛᱮᱫ ᱞᱮ ᱠᱚᱭᱚᱜ ᱠᱟᱫᱟ, ᱛᱤᱱᱟᱹᱜ ᱫᱮᱨᱤᱜᱼᱟ, ᱧᱮᱞ ᱫᱟᱞᱮ᱾ ᱟᱨᱚ ᱢᱟᱱᱮ ᱡᱚᱞᱫᱤ ᱡᱚᱞᱫᱤ ᱯᱮ, ᱡᱚᱞᱫᱤ ᱯᱮ ᱚᱱᱠᱟ ᱠᱚ ᱠᱟᱱᱟᱞᱮ᱾ ᱴᱨᱮᱱ ᱯᱩᱪᱩᱡ ᱡᱚᱠᱷᱚᱡ ᱫᱚ ᱦᱩᱭᱱᱟ, ᱡᱟᱹᱯᱤᱫ ᱡᱮ ᱦᱮ ᱥᱟᱱᱟ ᱠᱟᱱᱟ, ᱮᱠᱫᱚᱢ ᱢᱮᱢᱮᱱ ᱜᱮ ᱵᱟᱝ ᱞᱟᱜᱮ᱾ ᱚᱠᱟᱨᱮ ᱜᱤᱛᱤᱡᱼᱟ, ᱚᱠᱟᱨᱮ ᱵᱟᱝ, ᱚᱱᱠᱟ ᱵᱩᱡᱩᱜ ᱠᱟᱱᱟ᱾ ᱟᱨ ᱱᱩᱠᱩ ᱟᱞᱮ ᱨᱮᱱ ᱚᱠᱟ ᱠᱚ ᱧᱮᱞ ᱫᱟᱯᱮ ᱥᱮ, ᱱᱚᱛᱮ ᱛᱤᱸᱜᱩ ᱠᱟᱱᱟ ᱠᱚ, ᱫᱩᱲᱩᱵ ᱠᱟᱱᱟ ᱠᱚ ᱟᱫᱷᱟ ᱠᱚ᱾ ᱟᱨᱚ ᱱᱩᱠᱩ ᱦᱚᱸᱠᱚ ᱢᱮᱱᱫᱟ, "ᱡᱚᱞᱫᱤ ᱯᱮ, ᱡᱚᱞᱫᱤ ᱯᱮ, ᱪᱟᱞᱟᱜ ᱞᱟᱹᱜᱤᱫ ᱵᱟᱝ, ᱴᱨᱮᱱ ᱡᱟᱦᱟᱸ ᱞᱮᱠᱟ ᱯᱩᱪᱩᱡ ᱡᱚᱠᱷᱚᱡ ᱫᱚ ᱫᱤᱠᱫᱟᱨ ᱜᱮ ᱦᱩᱭᱩᱜᱼᱟ᱾" ᱢᱟ ᱧᱮᱞ ᱛᱟᱵᱚᱱ ᱯᱮ ᱞᱟᱦᱟ ᱥᱮᱫ ᱵᱷᱤᱰᱤᱭᱳ ᱴᱟᱜ᱾ ᱟᱨᱚ ᱱᱚᱜᱼᱚᱭ ᱟᱞᱮ ᱱᱤᱛᱚᱝ ᱵᱟᱯᱞᱟ ᱚᱲᱟᱜ ᱠᱷᱚᱱ ᱚᱰᱚᱠ ᱦᱮᱡ ᱮᱱᱟᱞᱮ᱾ ᱧᱮᱞ ᱫᱟᱯᱮ ᱥᱮ ᱵᱟᱜᱟᱱ ᱵᱟᱜᱟᱱ ᱢᱮᱛᱟ ᱯᱮ ᱠᱟᱱ ᱛᱟᱦᱮᱱᱟ ᱥᱮ, 1 ᱜᱷᱚᱱᱴᱟ ᱜᱟᱱ ᱛᱟᱲᱟᱢ ᱞᱟᱹᱜᱤᱫ ᱵᱚ, ᱮᱠᱫᱚᱢ ᱛᱟᱲᱟᱢ ᱛᱷᱟᱠᱟᱣ ᱜᱮ ᱵᱩᱡᱩᱜ ᱠᱟᱱᱟ᱾ ᱴᱨᱮᱱ ᱫᱮᱡᱚᱜ ᱞᱟᱹᱜᱤᱫ ᱞᱮ ᱪᱟᱞᱟᱜ ᱠᱟᱱᱟ᱾ ᱢᱟ ᱛᱚᱵᱮ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱽ ᱠᱮᱫᱟ?